ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱨ ᱛᱮᱦᱮᱧ ᱫᱚ ᱱᱚᱜᱼᱚᱭ ᱵᱞᱚᱜ ᱵᱷᱤᱰᱤᱭᱳ ᱟᱹᱜᱩ ᱠᱟᱛᱮ ᱫᱚ ᱵᱟᱹᱧ ᱦᱮᱡ ᱟᱠᱟᱱᱟ, ᱛᱚ ᱚᱯᱮᱠᱷᱟᱭ ᱯᱮ ᱟᱨ ᱢᱤᱫ ᱜᱷᱟᱹᱲᱤ ᱯᱚᱨᱮᱧ ᱞᱟᱹᱭ ᱟᱯᱮ ᱠᱟᱱᱟ ᱦᱟᱸᱜ᱾ ᱛᱚ ᱪᱮᱫ ᱤᱧ ᱞᱟᱹᱭ ᱟᱯᱮ ᱞᱟᱹᱜᱤᱫᱼᱟ, ᱛᱚ ᱪᱚᱞᱚ᱾ ᱟᱨ ᱛᱮᱭᱟᱨ ᱟᱠᱟᱱᱟᱹᱧ, ᱛᱚ ᱠᱟᱹᱴᱤᱡ ᱤᱧ ᱥᱚᱨᱴ ᱵᱷᱤᱰᱤᱭᱳ ᱠᱚᱧ ᱵᱮᱱᱟᱣ ᱞᱟᱹᱜᱤᱫᱼᱟ, ᱛᱚ ᱚᱱᱟ ᱠᱷᱟᱹᱛᱤᱨ ᱜᱮ᱾ ᱟᱨ ᱟᱯᱮ ᱠᱚ ᱥᱟᱞᱟᱜ ᱦᱚᱸ ᱠᱤᱪᱷᱩ ᱵᱷᱟᱜᱮ ᱡᱤᱱᱤᱥ ᱥᱮᱭᱟᱨ ᱛᱮᱱᱟᱜ ᱢᱮᱱᱟᱜᱼᱟ, ᱛᱚ ᱪᱚᱞᱚ ᱛᱚᱵᱮ ᱢᱟᱲᱟᱝ ᱥᱮᱫ ᱧᱮᱞ ᱛᱟᱵᱚᱱ ᱯᱮ᱾ ᱟᱨ ᱚᱱᱟ ᱞᱟᱦᱟᱨᱮ ᱢᱤᱫᱴᱟᱝ ᱡᱤᱱᱤᱥᱤᱧ ᱫᱮᱠᱷᱟᱣ ᱟᱯᱮ ᱠᱟᱱᱟ, ᱦᱮᱸ, ᱚᱱᱟ ᱡᱚᱱᱰᱨᱟ ᱦᱟᱸᱜ ᱪᱮᱫ ᱪᱤᱠᱟᱹ ᱠᱟᱱᱟ, ᱛᱚ ᱚᱱᱟ ᱞᱟᱦᱟᱧ ᱫᱮᱠᱷᱟᱣ ᱟᱯᱮ ᱜᱮ, ᱢᱤᱫ ᱜᱷᱟᱹᱲᱤᱡ ᱚᱯᱮᱠᱷᱟᱭ ᱯᱮ, ᱛᱚ ᱡᱷᱚᱛᱚ ᱦᱟᱸᱜ ᱯᱮ ᱵᱟᱲᱟᱭ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱛᱚᱵᱮ ᱪᱚᱞᱚ᱾ ᱱᱚᱣᱟ ᱥᱟᱭᱤᱰ ᱢᱟ ᱯᱩᱨᱟᱹ ᱠᱚ ᱪᱟᱵᱟ ᱟᱠᱟᱫᱟ, ᱯᱩᱨᱟᱹ ᱱᱚᱣᱟᱴᱟᱜ ᱦᱚᱸ ᱡᱷᱚᱛᱚ ᱠᱚ ᱡᱚᱢ ᱟᱠᱟᱫᱟ, ᱡᱷᱚᱛᱚ ᱡᱚᱢ ᱪᱟᱵᱟ᱾ ᱜᱟᱛᱮ ᱠᱚ, ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱵᱟᱨᱭᱟ ᱯᱮᱭᱟ ᱫᱟᱨᱮ ᱨᱮ ᱵᱟᱨᱭᱟ ᱯᱮᱭᱟ ᱡᱚᱱᱰᱨᱟ ᱡᱚ ᱠᱟᱱᱟ᱾ ᱛᱚ ᱱᱚᱜᱼᱚᱭ ᱢᱤᱨᱩ ᱪᱮᱬᱮ ᱪᱮᱫᱠᱟ ᱠᱚ ᱡᱚᱢ ᱠᱷᱮᱠᱨᱮ ᱪᱟᱵᱟ ᱟᱠᱟᱫᱟ᱾ ᱛᱚ ᱡᱷᱚᱛᱚ ᱜᱮᱠᱚ ᱡᱚᱢ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱰᱮ ᱦᱚᱸ ᱚᱱᱮ ᱛᱚ ᱯᱩᱨᱟᱹ ᱡᱚᱢ ᱠᱷᱮᱠᱨᱮ ᱠᱟᱜᱼᱟ ᱠᱚ᱾ ᱛᱚ ᱠᱟᱹᱴᱤᱡ ᱵᱟᱨᱭᱟ ᱯᱮᱭᱟ ᱡᱚ ᱞᱮᱱᱟ, ᱛᱚ ᱚᱱᱟ ᱦᱚᱸ ᱱᱚᱜᱼᱚᱭ ᱡᱷᱚᱛᱚ ᱠᱚ ᱡᱚᱢ ᱮᱫᱟ᱾ ᱛᱚ ᱮᱛᱚ ᱡᱚᱢ ᱮᱫᱟ ᱠᱚ, ᱢᱤᱫᱴᱟᱝ ᱦᱚᱸ ᱢᱚᱱᱮ ᱦᱚᱭ ᱵᱟᱠᱚ ᱫᱚᱦᱚᱭᱟ, ᱡᱟ ᱵᱩᱡᱷᱟᱹᱜ ᱠᱟᱱᱟ᱾ ᱱᱚᱣᱟ ᱥᱟᱭᱤᱰ ᱦᱚᱸ ᱯᱩᱨᱟᱹ ᱡᱚᱢ ᱪᱟᱵᱟ ᱠᱟᱫᱟ ᱠᱚ, ᱟᱨ ᱱᱚᱣᱟ ᱥᱟᱭᱤᱰ ᱢᱟ ᱯᱩᱨᱟᱹ ᱠᱚ ᱪᱟᱵᱟ ᱠᱟᱫᱟ᱾ ᱯᱩᱨᱟᱹ ᱱᱚᱣᱟᱴᱟᱜ ᱦᱚᱸ ᱡᱷᱚᱛᱚ ᱠᱚ ᱡᱚᱢ ᱠᱟᱫᱟ, ᱡᱷᱚᱛᱚ ᱡᱚᱢ ᱪᱟᱵᱟ᱾ ᱛᱚ ᱜᱟᱛᱮ ᱠᱚ, ᱟᱯᱮ ᱴᱷᱮᱱ ᱢᱤᱫᱴᱟᱝ ᱵᱷᱟᱜᱮ ᱠᱟᱛᱷᱟ ᱞᱟᱹᱭ ᱛᱮᱱᱟᱜ ᱢᱮᱱᱟᱜᱼᱟ᱾ ᱛᱚ ᱱᱚᱣᱟ ᱜᱮ ᱦᱩᱭᱩᱜ ᱠᱟᱱᱟ, ᱤᱧ ᱨᱮᱱ 1K subscriber ᱠᱚ ᱯᱩᱨᱟᱹᱣ ᱠᱟᱱᱟ᱾ ᱟᱨ ᱡᱷᱚᱛᱚ ᱜᱮ ᱱᱚᱣᱟ ᱫᱚ ᱟᱯᱮ ᱠᱚ ᱠᱷᱟᱹᱛᱤᱨ ᱛᱮᱜᱮ, ᱟᱯᱮ ᱠᱚᱣᱟᱜ ᱜᱚᱲᱚ ᱥᱚᱯᱚᱦᱚᱫ, ᱟᱯᱮ ᱠᱚᱣᱟᱜ ᱥᱟᱯᱳᱨᱴ, ᱛᱚ ᱚᱱᱟᱛᱮ ᱢᱟᱱᱮ ᱪᱮᱫ ᱤᱧ ᱞᱟᱹᱭᱟ, ᱟᱹᱰᱤ ᱨᱟᱹᱥᱠᱟᱹᱧ ᱵᱩᱡᱷᱟᱹᱣ ᱮᱫᱟ, ᱟᱹᱰᱤ ᱟᱹᱰᱤ ᱨᱟᱹᱥᱠᱟᱹ, ᱢᱟᱱᱮ ᱮᱢᱚᱱ ᱨᱟᱹᱥᱠᱟᱹᱧ ᱵᱩᱡᱷᱟᱹᱣ ᱮᱫᱟ, ᱞᱟᱹᱭ ᱛᱮᱦᱚᱸ ᱵᱟᱹᱧ ᱵᱩᱡᱷᱟᱹᱣ ᱫᱟᱲᱮᱭᱟᱯᱮᱭᱟ᱾ ᱪᱮᱫᱟᱜ ᱥᱮ 1K subscribe ᱧᱟᱢ ᱫᱚ ᱩᱱᱟᱹᱜ ᱢᱟᱱᱮ ᱥᱚᱦᱚᱡᱽ ᱫᱚ ᱵᱟᱝ ᱠᱟᱱᱟ, ᱚᱱᱛᱚᱛᱚ ᱤᱧ ᱴᱷᱮᱱ ᱫᱚ᱾ ᱟᱹᱰᱤ ᱦᱚᱲ ᱦᱚᱭᱛᱳ 5-6 ᱢᱟᱥ ᱨᱮᱜᱮ ᱠᱚ ᱯᱩᱨᱟᱹᱣ ᱟᱠᱚ 1K subscriber, ᱠᱤᱱᱛᱩ ᱤᱧ ᱴᱷᱮᱱ ᱫᱚ ᱚᱱᱟ ᱫᱚ ᱵᱟᱝ ᱦᱩᱭ ᱠᱟᱱᱟ᱾ ᱟᱨ ᱠᱟᱱᱟ ᱪᱮᱫᱟᱜ ᱥᱮ ᱱᱤᱛᱚᱜ ᱵᱞᱚᱜ ᱪᱮᱱᱮᱞ ᱢᱟᱱᱮ ᱯᱮ ᱵᱩᱡᱷᱟᱹᱣ ᱜᱮᱭᱟ, ᱡᱟ ᱠᱚᱢᱯᱤᱴᱤᱥᱚᱱ ᱪᱟᱹᱞᱩ ᱠᱟᱱᱟ, ᱥᱟᱵᱥᱠᱨᱟᱭᱤᱵ ᱧᱟᱢ ᱫᱚ ᱩᱱᱟᱹᱜ ᱢᱩᱥᱠᱤᱞ ᱠᱟᱛᱷᱟ ᱫᱚ ᱵᱟᱝ ᱠᱟᱱᱟ᱾ ᱚᱱᱛᱚᱛᱚ ᱤᱧ ᱴᱷᱮᱱ ᱫᱚ ᱯᱩᱨᱟᱹᱣ ᱠᱟᱱ ᱛᱤᱧᱟᱹ ᱠᱚ᱾ ᱡᱟᱭᱦᱳᱠ, ᱛᱚ ᱟᱯᱮ ᱠᱚᱣᱟᱜ ᱜᱚᱲᱚ ᱥᱚᱯᱚᱦᱚᱫ, ᱟᱯᱮ ᱠᱚᱣᱟᱜ ᱥᱟᱯᱳᱨᱴ ᱠᱷᱟᱹᱛᱤᱨ ᱜᱮ, ᱟᱨ ᱱᱚᱝᱠᱟ ᱜᱮ ᱥᱟᱯᱳᱨᱴ ᱤᱫᱤᱧ ᱯᱮ ᱡᱟᱛᱮ ᱞᱟᱦᱟ ᱥᱮᱫ ᱟᱨᱚᱧ ᱞᱟᱦᱟ ᱪᱟᱞᱟᱣ ᱫᱟᱲᱮᱭᱟᱜ᱾ ᱛᱚ ᱱᱚᱣᱟ ᱜᱮ ᱤᱧ ᱴᱷᱮᱱ ᱞᱟᱹᱭ ᱛᱮᱱᱟᱜ ᱛᱟᱦᱮᱸ ᱠᱟᱱᱟ᱾ ᱛᱚ ᱟᱹᱰᱤ ᱟᱹᱰᱤ ᱨᱟᱹᱥᱠᱟᱹᱧ ᱵᱩᱡᱷᱟᱹᱣ ᱮᱫᱟ, ᱟᱹᱰᱤ ᱟᱹᱰᱤ ᱨᱟᱹᱥᱠᱟᱹ᱾